ᱥᱟᱱᱟᱢ ᱠᱚ ᱥᱟᱹᱜᱩᱱ ᱡᱚᱦᱟᱨ, ᱥᱟᱶᱛᱮ ᱟᱹᱞᱤᱧᱟᱜ ᱱᱟᱣᱟ ᱵᱷᱤᱰᱤᱭᱳ ᱯᱟᱦᱴᱟ ᱠᱷᱚᱱ ᱥᱟᱹᱜᱩᱱ ᱫᱟᱨᱟᱢ᱾ ᱛᱮᱦᱮᱧ ᱫᱚ ᱦᱩᱭᱩᱜ ᱠᱟᱱᱟ 3 ᱛᱟᱹᱨᱤᱠᱷ, ᱡᱩᱱ 3, ᱟᱨ ᱴᱟᱭᱤᱢ ᱦᱩᱭᱩᱜ ᱠᱟᱱᱟ 12ᱴᱟ 2᱾ ᱠᱷᱩᱵ ᱞᱮᱴ ᱨᱮ ᱛᱮᱦᱮᱧ ᱫᱚ ᱵᱞᱚᱜ ᱞᱤᱧ ᱥᱴᱟᱨᱴ ᱮᱜᱼᱟ, ᱪᱮᱫᱟᱜ ᱥᱮ ᱚᱱᱠᱟ ᱜᱮ ᱠᱟᱹᱢᱤ ᱛᱟᱦᱮᱸ ᱞᱮᱱᱟ ᱡᱮ ᱦᱟᱱᱛᱮ ᱱᱟᱛᱮ ᱪᱟᱞᱟᱣ᱾ ᱱᱚᱛᱮ ᱨᱮ ᱯᱨᱤᱱᱴ ᱟᱣᱩᱴ ᱞᱤᱧ ᱚᱰᱚᱠᱮᱜᱼᱟ, ᱯᱟᱠᱷᱟᱯᱟᱠᱷᱤ 300 ᱯᱮᱡᱽ ᱦᱩᱭᱩᱜᱼᱟ᱾ ᱚᱱᱞᱟᱭᱤᱱ ᱛᱮ ᱚᱱᱟ ᱢᱚᱠᱟ ᱞᱮᱠᱷᱟᱡ ᱠᱷᱩᱵ ᱰᱷᱮᱨ ᱫᱟᱢᱚᱜ ᱠᱟᱱᱟ᱾ ᱟᱨ ᱚᱱᱞᱟᱭᱤᱱ ᱛᱮᱦᱚᱸ ᱚᱱᱟ ᱵᱩᱦᱤ ᱱᱚᱝᱠᱟ ᱦᱤᱡᱩᱜ ᱠᱟᱱᱟ ᱡᱮ ᱡᱮᱨᱚᱠᱥ ᱟᱜ ᱜᱮᱠᱚ ᱚᱱᱞᱟᱭᱤᱱ ᱛᱮᱠᱚ ᱟᱵᱚ ᱟᱢᱟᱡᱚᱱ ᱠᱤ ᱯᱷᱞᱤᱯᱠᱟᱨᱴ ᱨᱮ ᱧᱟᱢᱚᱜ ᱠᱟᱱᱟ᱾ ᱟᱨ ᱱᱚᱣᱟ ᱵᱩᱦᱤ ᱚᱨᱤᱡᱤᱱᱟᱞ ᱵᱩᱦᱤ ᱢᱟ ᱵᱟᱭ ᱧᱟᱢᱚᱜ ᱠᱟᱱᱟ, ᱛᱚ PDF ᱧᱟᱢ ᱟᱠᱟᱱᱟ, ᱚᱱᱟ ᱠᱷᱚᱱ ᱞᱮ ᱯᱨᱤᱱᱴ ᱟᱣᱩᱴ ᱠᱚ ᱚᱰᱚᱠᱚᱜ ᱠᱟᱱᱟ᱾ 300 ᱯᱮᱡᱽ ᱛᱚ 1/2 ᱠᱟᱛᱮ ᱢᱤᱫᱴᱤᱡ ᱯᱮᱡᱽ ᱨᱮ ᱠᱚᱨᱟᱣ ᱠᱟᱛᱮ, ᱛᱚ 150 ᱯᱮᱡᱽ ᱨᱮ ᱱᱟᱦᱟᱜ ᱞᱤᱧ ᱯᱨᱤᱱᱴ ᱟᱣᱩᱴ ᱮᱜᱼᱟ᱾ ᱛᱚ 100 ᱯᱮᱡᱽ ᱫᱷᱟᱹᱵᱤᱡ ᱚᱰᱚᱠ ᱠᱟᱱᱟ, ᱟᱨᱦᱚᱸ ᱢᱮᱱᱟᱜ ᱜᱮᱭᱟ 200 ᱯᱮᱡᱽ ᱱᱟᱦᱟᱜ᱾ ᱛᱚ ᱫᱩᱲᱩᱵ ᱫᱩᱲᱩᱵ ᱛᱮᱞᱤᱧ ᱵᱚᱨ ᱮᱱᱟ, ᱢᱚᱡᱽ ᱨᱮ ᱞᱟᱭᱤᱱ ᱪᱟᱞᱟᱣ ᱮᱱᱟ᱾ ᱟᱨ ᱱᱚᱛᱮ ᱨᱮ ᱵᱤᱴᱤ ᱛᱟᱹᱠᱤᱱ ᱢᱮᱱᱟᱜ ᱠᱤᱱᱟ, ᱪᱮᱫ ᱠᱤᱱ ᱡᱚᱢᱮᱜᱼᱟ? ᱯᱚᱠᱚᱲᱟ᱾ ᱡᱚᱢ ᱦᱩᱭ ᱠᱮᱜᱼᱟ ᱠᱤᱱ᱾ ମାମା, କ'ଣ ଖାଉଛୁ? ପକୋଡ଼ା ସକାଳର ଆଉ ଟମାଟୋ ସସ୍। ହଉ, ଆଉ କ'ଣ କରିଛନ୍ତି ଦେଖିବା। କ'ଣ କ'ଣ ରୋଷେଇ କରୁଛୁ ଆଜି? ଆଳୁ ପୋଟଳ ଟମାଟୋ ଖଟା ନା କ'ଣ? ଆଉ ପଖାଳ ଭାତ, ପୁଇ ଶାଗ। ହଉ, ᱴᱷᱤᱠ ᱜᱮᱭᱟ᱾ ᱟᱨ ᱱᱚᱣᱟ ᱦᱩᱭᱩᱜ ᱠᱟᱱᱟ ᱵᱟᱹᱵᱩᱣᱟᱜ ᱜᱟᱹᱰᱤ ᱠᱚ᱾ ᱱᱚᱛᱮ ᱞᱮᱯᱴᱚᱯ ᱪᱟᱨᱡᱽ ᱠᱚ ᱵᱟᱹᱭᱥᱟᱹᱣ ᱟᱠᱟᱫᱼᱟ᱾ ᱞᱟᱭᱤᱱ ᱵᱟᱭ ᱛᱟᱦᱮᱸ ᱞᱮᱱᱟ, ᱚᱲᱟᱜ ᱵᱷᱤᱛᱨᱤ ᱨᱮ ᱯᱩᱨᱟᱹ ᱡᱟᱢ ᱟᱠᱟᱱᱟ᱾ ᱯᱞᱚᱜ ᱯᱷᱟᱸᱠᱟ ᱜᱮ ᱵᱟᱹᱪᱩᱜ ᱟᱱᱟ᱾ ᱟᱨ ᱚᱱᱛᱮ ᱨᱮ ᱟᱭᱳ ᱛᱟᱹᱠᱤᱱ ᱵᱤᱡᱤ ᱢᱮᱱᱟᱜ ᱠᱤᱱᱟ᱾ ᱯᱩᱨᱟᱹ ᱢᱳᱥᱚᱢ ᱛᱮᱦᱮᱧ ᱫᱚ ᱴᱷᱤᱠ ᱧᱚᱜ ᱵᱩᱡᱷᱟᱹᱜ ᱠᱟᱱᱟ, ᱛᱟᱦᱚᱞᱮ ᱥᱤᱛᱩᱝ ᱠᱟᱜᱼᱟᱭ, ᱦᱚᱭᱮᱜᱼᱟᱭ᱾ ᱟᱨ ᱦᱚᱞᱟ ᱟᱨ ᱢᱟᱦᱫᱮᱨ ᱫᱚ ᱯᱩᱨᱟᱹ ᱱᱚᱝᱠᱟ ᱛᱟᱦᱮᱸ ᱞᱮᱱᱟ, ᱥᱤᱛᱩᱝ ᱵᱮᱥ ᱴᱷᱤᱠ ᱵᱟᱭ ᱥᱤᱛᱩᱝ ᱮᱫ ᱛᱟᱦᱮᱸᱫ, ᱯᱩᱨᱟᱹ ᱜᱩᱲᱜᱩᱲᱤ ᱴᱟᱭᱤᱯ, ᱡᱟᱦᱟᱸ ᱩᱫᱽᱜᱟᱹᱨ ᱵᱩᱡᱷᱟᱹᱜ ᱠᱟᱱ ᱛᱟᱦᱮᱸᱫ, ᱦᱚᱭ ᱦᱚᱸ ᱵᱟᱭ ᱦᱚᱭᱮᱫ ᱛᱟᱦᱮᱸᱫ᱾ ᱛᱮᱦᱮᱧ ᱫᱚ ᱠᱤᱪᱷᱩ ᱨᱮᱦᱚᱸ ᱥᱤᱛᱩᱝ ᱠᱟᱛᱮᱫ ᱦᱚᱭ ᱵᱟᱲᱟᱭᱮᱫᱼᱟᱭ, ᱢᱚᱡᱽ ᱵᱮᱥ ᱜᱮ ᱵᱩᱡᱷᱟᱹᱜ ᱠᱟᱱᱟ᱾ ᱧᱮᱞ ᱛᱚ ᱛᱮᱦᱮᱧ ᱯᱞᱟᱱ ᱟᱠᱟᱱᱟ ᱫᱟᱜ ᱢᱟᱹᱰᱤ ᱡᱚᱢ᱾ ᱛᱚ ᱟᱹᱞᱩ ᱨᱟᱯᱟᱜ ᱟᱹᱰᱤ ᱫᱤᱱ ᱠᱷᱚᱱ ᱵᱟᱹᱞᱤᱧ ᱡᱚᱢ ᱟᱠᱟᱫ᱾ ᱳ, ᱧᱩᱨᱩᱜ ᱠᱟᱱ ᱛᱟᱦᱮᱸᱫ᱾ ᱟᱹᱞᱩ ᱱᱤᱛᱚᱜ ᱞᱤᱧ ᱨᱟᱯᱟᱜᱟ᱾ ᱧᱮᱞᱮᱫ ᱜᱮᱭᱟ ᱯᱮ, ᱟᱹᱞᱩ ᱞᱤᱧ ᱤᱫᱤᱭᱮᱫᱼᱟ᱾ ᱫᱚᱦᱚ ᱞᱮᱜᱮ ᱥᱮ᱾ ᱟᱝᱜᱽᱨᱟ ᱨᱮ ᱛᱚᱯᱟ ᱦᱩᱭᱩᱜᱼᱟ ᱱᱚᱣᱟ ᱫᱚ᱾ ᱫᱟᱠᱟ ᱠᱚ ᱪᱚᱸᱫᱟ ᱞᱮᱫ ᱛᱟᱦᱮᱸᱫ ᱱᱚᱰᱮ, ᱛᱚ ᱚᱱᱟ ᱟᱝᱜᱽᱨᱟ ᱢᱮᱱᱟᱜ ᱜᱮᱭᱟ᱾ ᱴᱷᱤᱠ ᱜᱮᱭᱟ, ᱤᱥᱤᱱ ᱠᱟᱛᱮ ᱱᱟᱦᱟᱜ᱾ ᱟᱨ ᱯᱷᱨᱤᱡᱽ ᱠᱚᱨᱮ ᱪᱮᱫ ᱦᱚᱸ ᱵᱟᱯᱮ ᱧᱟᱢᱟ, ᱠᱷᱟᱹᱞᱤ ᱩᱞ ᱜᱮ ᱩᱞ᱾ ᱱᱚᱣᱟ ᱯᱷᱨᱤᱡᱽ ᱨᱮ ᱩᱞ ᱯᱮᱨᱮᱡ ᱟᱠᱟᱱᱟ᱾ ᱱᱚᱣᱟ ᱯᱷᱨᱤᱡᱽ ᱨᱮᱦᱚᱸ ᱱᱚᱰᱮ ᱞᱤᱪᱩ ᱢᱮᱱᱟᱜᱼᱟ, ᱩᱞ ᱢᱮᱱᱟᱜᱼᱟ, ᱩᱞ ᱢᱮᱱᱟᱜᱼᱟ, ᱰᱟᱞᱟ ᱨᱮ ᱩᱞ ᱢᱮᱱᱟᱜᱼᱟ, ᱥᱟᱭᱤᱰ ᱨᱮ ᱩᱞ ᱢᱮᱱᱟᱜᱼᱟ᱾ ᱱᱚᱰᱮ ᱫᱚ ᱪᱮᱫ ᱦᱚᱲᱟᱜ ᱤᱭᱟᱹ ᱠᱟᱱ ᱛᱟᱦᱮᱸᱫ ᱪᱚ, ᱡᱚᱸᱫᱽᱨᱟ ᱧᱚᱜ ᱠᱟᱱᱟ, ᱵᱟᱠᱚ ᱥᱟᱯᱷᱟ ᱟᱠᱟᱫᱼᱟ᱾ ᱥᱟᱯᱷᱟ ᱦᱩᱭᱩᱜᱼᱟ ᱱᱟᱦᱟᱜ ᱴᱟᱭᱤᱢ ᱧᱟᱢ ᱠᱟᱛᱮ᱾ ᱴᱷᱤᱠ ᱜᱮᱭᱟ, ᱧᱟᱯᱟᱢ ᱠᱟᱱᱟ ᱵᱚᱱ, ᱱᱚᱣᱟ ᱠᱚ ᱯᱨᱤᱱᱴ ᱟᱣᱩᱴ ᱠᱚ ᱚᱰᱚᱠ ᱦᱩᱭ ᱞᱮᱱ ᱜᱮ᱾ ᱦᱚᱲ ᱯᱟᱞᱮ ᱤᱥᱤᱱᱚᱜ ᱠᱟᱱᱟ, ᱧᱮᱞᱮᱫᱼᱟ ᱞᱤᱧ ᱚᱱᱟᱜᱮ ᱠᱮᱴᱮᱡ ᱜᱮᱭᱟ᱾ ᱟᱨ ᱱᱤᱛᱚᱜ ᱴᱟᱭᱤᱢ ᱦᱩᱭᱩᱜ ᱠᱟᱱᱟ 2:50᱾ ᱟᱨ ᱱᱤᱛᱚᱜ ᱜᱮ ᱩᱢ ᱠᱟᱛᱮ ᱞᱤᱧ ᱦᱮᱡ ᱮᱱᱟ᱾ ᱯᱷᱨᱮᱥ ᱧᱚᱜ ᱵᱩᱡᱷᱟᱹᱜ ᱠᱟᱱᱟ, ᱦᱟᱞᱠᱟ ᱧᱚᱜ ᱵᱩᱡᱷᱟᱹᱜ ᱠᱟᱱᱟ, ᱨᱤᱞᱟᱠᱥ ᱯᱩᱨᱟᱹ᱾ ᱟᱨ ᱡᱚᱢ ᱴᱟᱭᱤᱢ ᱦᱚᱸ ᱦᱩᱭᱮᱱᱟ᱾ ᱟᱹᱰᱤ ᱞᱮᱴ ᱨᱮᱞᱤᱧ ᱡᱚᱢᱮᱫᱼᱟ, ᱛᱤᱱᱟᱹᱜ ᱫᱤᱱ ᱦᱩᱭᱮᱱᱟ᱾ ᱢᱟᱲᱟᱝ ᱫᱚ 2ᱴᱟ ᱨᱮᱞᱤᱧ ᱡᱚᱢ ᱛᱟᱦᱮᱸᱫ, ᱱᱤᱛᱚᱜ ᱵᱟᱹᱭ ᱵᱟᱹᱭ ᱛᱮ ᱴᱟᱭᱤᱢ ᱜᱷᱩᱪᱟᱹ ᱜᱷᱩᱪᱟᱹ ᱛᱮ 3ᱴᱟᱭᱮᱱ ᱜᱮᱭᱟ᱾ ᱴᱷᱤᱠ ᱜᱮᱭᱟ, ᱡᱚᱢ ᱞᱮᱜᱮ ᱵᱚ᱾ ᱟᱨ ᱛᱮᱦᱮᱧ ᱫᱚ ᱡᱚᱢ ᱦᱩᱭᱩᱜ ᱠᱟᱱᱟ ᱵᱟᱥᱠᱮ ᱫᱟᱜ ᱢᱟᱹᱰᱤ᱾ ᱮᱱᱟᱝ ᱡᱟᱦᱟᱸ ᱟᱹᱞᱩ ᱞᱤᱧ ᱨᱟᱯᱟᱜ ᱛᱟᱦᱮᱸ, ᱚᱱᱟ ᱠᱟᱱᱟ ᱟᱹᱞᱩ ᱨᱟᱯᱟᱜ, ᱱᱚᱛᱮ ᱯᱩᱨᱟᱹᱭ ᱟᱲᱟᱜ, ᱟᱹᱞᱩ ᱯᱚᱴᱚᱞ, ᱱᱚᱰᱮ ᱵᱷᱩᱸᱰᱤ, ᱱᱚᱰᱮ ᱵᱤᱞᱟᱹᱛᱤ ᱠᱷᱚᱴᱟ᱾ ᱟᱨᱦᱚᱸ ᱢᱤᱫᱴᱷᱮᱡ ᱢᱤᱥᱤᱝ ᱠᱟᱱᱟ, ᱪᱮᱫᱟᱜ ᱥᱮ ᱩᱞ ᱵᱤᱞᱤ ᱵᱟᱭ ᱜᱮᱫ ᱟᱠᱟᱱᱟ᱾ ᱩᱞ ᱵᱤᱞᱤ ᱜᱮᱫ ᱦᱩᱭᱩᱜ ᱛᱮ ᱚᱱᱟ ᱦᱚᱸ ᱡᱚᱢ ᱦᱩᱭᱩᱜᱼᱟ ᱱᱚᱣᱟ ᱥᱟᱞᱟᱜ ᱛᱮ, ᱵᱟᱠᱷᱟᱡ ᱢᱚᱡᱟ ᱵᱟᱭ ᱵᱩᱡᱷᱟᱹᱜᱼᱟ᱾ ᱱᱤᱛᱚᱜ ᱫᱚ ᱠᱚᱢᱯᱞᱤᱴ ᱮᱱᱟ, ᱩᱞ ᱵᱤᱞᱤ ᱦᱮᱡ ᱮᱱᱟ᱾ ᱡᱚᱢ ᱞᱟᱹᱜᱤᱫ ᱵᱚ, ᱛᱟᱨᱯᱚᱨᱮ ᱵᱚ ᱧᱟᱯᱟᱢᱟ᱾ ᱱᱚᱣᱟ ᱠᱚᱨᱮ ᱱᱩᱠᱩ ᱥᱤᱢ ᱠᱚ ᱫᱟᱬᱟ ᱵᱟᱲᱟᱭ ᱠᱟᱱᱟ᱾ ᱯᱩᱨᱟᱹ ᱩᱫᱽᱜᱟᱹᱨ ᱠᱟᱱᱟ ᱯᱟᱞᱮ ᱱᱩᱭ ᱫᱚ, ᱚᱱᱟᱛᱮ ᱚᱱᱠᱟᱜ ᱠᱟᱱᱟ᱾ ᱠᱚᱠᱚ, ᱤᱧ ᱥᱩᱨ ᱠᱚᱨᱮ ᱜᱮᱠᱚ ᱫᱩᱲᱩᱵ ᱵᱟᱲᱟ ᱠᱟᱱᱟ᱾ ᱱᱚᱛᱮ ᱨᱮ ᱵᱟᱹᱵᱩ ᱛᱟᱹᱠᱤᱱ ᱪᱮᱫ ᱠᱚᱪᱚ ᱠᱤᱱ ᱮᱱᱮᱡ ᱡᱚᱝ ᱠᱟᱱᱟ ᱱᱚᱣᱟ ᱠᱚᱨᱮ᱾ ᱚᱸᱰᱮ ᱧᱤᱫᱟᱹ ᱱᱚᱣᱟ ᱨᱮᱜᱮ ᱠᱚ ᱛᱟᱦᱮᱱ ᱠᱟᱱᱟ, ᱱᱮᱛᱟᱨ ᱫᱚᱞᱮ ᱫᱚᱦᱚᱭᱮᱫ ᱠᱚᱣᱟ ᱱᱚᱸᱰᱮ ᱜᱮ᱾ ᱟᱨ ᱱᱚᱛᱮ ᱠᱚ ᱦᱮᱡ ᱪᱟᱵᱟ ᱟᱠᱟᱱᱟ ᱡᱚᱛᱚ᱾ ᱛᱚ ᱵᱟᱲᱜᱮ ᱥᱮᱫ ᱵᱚ ᱪᱟᱞᱟᱣ ᱧᱚᱜ ᱞᱮᱱᱜᱮ, ᱟᱹᱰᱤ ᱫᱤᱱ ᱠᱷᱚᱱ ᱵᱟᱭ ᱫᱟᱬᱟ ᱵᱟᱭ ᱦᱩᱭ ᱠᱟᱱᱟ᱾ ᱵᱟᱲᱜᱮ ᱵᱚ ᱧᱮᱞ ᱧᱚᱜ ᱞᱮᱜᱮ᱾ ᱟᱹᱰᱤ ᱫᱤᱱ ᱯᱚᱨᱮ ᱵᱟᱲᱜᱮ ᱵᱷᱤᱛᱤᱨ ᱦᱮᱡ ᱦᱩᱭ ᱠᱟᱱᱟ᱾ ᱚᱠᱟ ᱞᱮᱠᱟ ᱱᱚᱛᱮ ᱜᱷᱟᱥ ᱪᱟᱵᱟ ᱟᱠᱟᱱᱟ᱾ ᱵᱚᱛᱚᱨ ᱜᱮ ᱧᱮᱞᱚᱜ ᱠᱟᱱᱟ ᱚᱱᱟ ᱠᱚᱨᱮ ᱵᱚᱞᱚᱱ ᱦᱚᱸ᱾ ᱱᱚᱣᱟ ᱠᱚᱨᱮ ᱡᱷᱩᱲᱟᱹᱝ ᱠᱚ ᱡᱚᱜ ᱠᱟᱱ ᱜᱮᱭᱟ, ᱱᱚᱣᱟ ᱠᱚᱨᱮᱱᱟᱜ ᱞᱮ ᱩᱛᱩ ᱵᱟᱲᱟᱭᱮᱫ ᱜᱮᱭᱟ᱾ ᱛᱮᱦᱮᱧ ᱠᱚ ᱜᱚᱫ ᱟᱠᱟᱫ ᱡᱷᱩᱲᱟᱹᱝ ᱠᱚᱫᱚ ᱟᱹᱭᱩᱵ ᱵᱟᱠᱷᱨᱟ ᱱᱟᱦᱟᱜ ᱛᱮᱦᱮᱧ ᱫᱚ᱾ ᱱᱚᱝᱠᱟᱛᱮ ᱪᱮᱫ ᱱᱟᱹᱲᱤ ᱪᱚᱠᱚ ᱨᱚᱦᱚᱭ ᱟᱠᱟᱫᱼᱟ, ᱜᱷᱟᱸᱜᱽᱨᱟ ᱱᱟᱹᱲᱤ ᱥᱮ ᱪᱮᱫ ᱠᱚ ᱨᱚᱦᱚᱭ ᱟᱠᱟᱫᱼᱟ ᱱᱚᱝᱠᱟᱛᱮ᱾ ᱱᱚᱰᱮᱱᱟᱜ ᱫᱟᱨᱮ ᱵᱮᱸᱜᱟᱲ, ᱚᱱᱟ ᱠᱤᱱ ᱫᱚ᱾ ᱟᱨ ᱱᱚᱰᱮ ᱫᱚ ᱱᱚᱣᱟ ᱫᱚ ᱱᱚᱨᱢᱟᱞ ᱵᱮᱸᱜᱟᱲ ᱜᱮ ᱧᱮᱞ ᱦᱩᱭ ᱟᱠᱟᱫ ᱛᱟᱦᱮᱸᱫ ᱯᱮ᱾ ᱚᱱᱟ ᱠᱚᱫᱚ ᱱᱤᱭᱟᱹ ᱫᱷᱟᱣ ᱵᱷᱩᱸᱰᱤ ᱠᱟᱱᱟ, ᱟᱹᱣᱨᱤ ᱡᱚ, ᱟᱹᱣᱨᱤ ᱥᱴᱟᱨᱴᱚᱜᱼᱟ ᱱᱚᱰᱮᱱᱟᱜ ᱫᱚ, ᱠᱚᱢ ᱠᱚᱢ ᱫᱟᱨᱮ ᱢᱮᱱᱟᱜᱼᱟ᱾ ᱱᱚᱰᱮ ᱠᱟᱬᱫᱤ ᱟᱲᱟᱜ ᱠᱟᱹᱴᱤᱡ ᱥᱤᱛᱩᱝ ᱛᱮ ᱨᱚᱸᱜᱚ ᱟᱠᱟᱱᱟ ᱥᱮ ᱪᱤᱠᱟᱹ ᱟᱠᱟᱱᱟ ᱱᱚᱰᱮ ᱫᱚ᱾ ᱟᱨ ᱱᱚᱛᱮ ᱨᱮ ᱠᱟᱠᱩᱲᱤ ᱱᱟᱹᱲᱤ᱾ ᱟᱨ ᱱᱚᱣᱟ ᱵᱷᱮᱱᱰᱤ ᱟᱫᱷᱲᱟ ᱡᱚ ᱥᱴᱟᱨᱴ ᱮᱱ ᱜᱮᱭᱟ᱾ ᱱᱤᱛᱚᱜ ᱫᱚ ᱠᱚᱢ ᱠᱚᱢ ᱡᱚᱜ ᱠᱟᱱᱟ᱾ ᱵᱟᱛᱭᱟ ᱯᱚᱨᱮ ᱠᱟᱹᱴᱤᱡ ᱚᱱᱟ ᱫᱟᱨᱮ ᱠᱚ ᱢᱩᱲᱟᱹ ᱛᱮᱫ ᱦᱤᱞᱟᱹᱣ ᱞᱮᱱᱟ ᱦᱚᱭ ᱛᱮ, ᱚᱱᱟ ᱯᱚᱨᱮ ᱡᱚ ᱠᱚᱢ ᱟᱠᱟᱱᱟ᱾ ᱚᱱᱟ ᱵᱟᱲᱜᱮ ᱥᱮᱫ ᱨᱮᱜᱮ ᱞᱤᱧ ᱫᱩᱲᱩᱵ ᱟᱠᱟᱱᱟ, ᱯᱟᱹᱪᱷᱞᱟᱹ ᱥᱮᱫ ᱨᱮ ᱵᱟᱲᱜᱮ, ᱵᱷᱩᱸᱰᱤ ᱵᱟᱲᱜᱮ᱾ ᱱᱚᱛᱮ ᱨᱮ ᱡᱟᱦᱟᱸ ᱡᱚᱱᱰᱨᱟ ᱠᱚ ᱨᱚᱦᱚᱭ ᱠᱟᱱᱟ, ᱵᱮᱸᱜᱟᱲ ᱫᱟᱨᱮ ᱠᱚ, ᱟᱨ ᱡᱟᱦᱟᱸ ᱚᱱᱟ ᱞᱟᱭᱤᱴ ᱧᱮᱞᱚᱜ ᱠᱟᱱᱟ ᱚᱲᱟᱜ ᱞᱟᱛᱟᱨ ᱢᱟ ᱟᱞᱮ ᱯᱷᱮᱢᱮᱞᱤ ᱞᱮ ᱛᱟᱦᱮᱱ ᱠᱟᱱᱟ᱾ ᱪᱮᱛᱟᱱ ᱨᱮ ᱪᱮᱫ ᱠᱟᱱᱟ ᱱᱤᱛᱚᱜ ᱦᱟᱹᱵᱤᱡ ᱛᱮ ᱚᱠᱚᱭ ᱯᱮ ᱵᱟᱯᱮ ᱵᱟᱲᱟᱭ ᱜᱚᱫ ᱟᱠᱟᱫ ᱪᱮᱫ ᱪᱚᱝ᱾ ᱚᱱᱟ ᱫᱚ ᱥᱟᱨᱯᱨᱟᱭᱤᱡᱽ ᱠᱟᱱᱟ ᱚᱱᱟ ᱢᱤᱫᱴᱤᱡ ᱫᱚ᱾ ᱚᱱᱟ ᱫᱚ ᱜᱟᱯᱟ ᱚᱱᱟ ᱵᱷᱤᱛᱨᱤᱧ ᱤᱫᱤ ᱯᱮᱭᱟ ᱟᱨᱤᱧ ᱫᱮᱠᱷᱟᱣ ᱯᱮᱭᱟ ᱪᱮᱫ ᱠᱟᱱᱟ ᱮᱠᱪᱩᱭᱮᱞᱤ ᱚᱸᱰᱮ ᱫᱚ, ᱵᱩᱡᱷᱟᱹᱣ ᱠᱮᱜᱼᱟ ᱯᱮ ᱥᱮ? ᱟᱨ ᱱᱚᱣᱟ ᱯᱟᱠᱷᱟᱯᱟᱠᱷᱤ ᱦᱚᱲ ᱫᱚᱠᱚ ᱵᱟᱲᱟᱭ ᱟᱠᱟᱫ ᱜᱮᱭᱟ᱾ ᱟᱨ ᱚᱠᱚᱭ ᱡᱷᱟᱹᱞ ᱨᱮᱱ ᱚᱠᱚᱭ ᱠᱚ ᱥᱟᱵᱥᱠᱨᱟᱭᱤᱵ ᱠᱚᱛᱤᱧ ᱢᱮᱱᱟᱜ ᱯᱮᱭᱟ, ᱩᱱᱠᱩ ᱠᱚᱫᱚ ᱱᱟᱜ ᱠᱚ ᱵᱟᱠᱚ ᱵᱟᱲᱟᱭᱟ᱾ ᱛᱚ ᱚᱱᱟ ᱢᱤᱫᱴᱤᱡ ᱥᱟᱨᱯᱨᱟᱭᱤᱡᱽ ᱠᱟᱱᱟ, ᱠᱷᱩᱵ ᱥᱮᱬᱟ ᱥᱟᱨᱯᱨᱟᱭᱤᱡᱽ ᱠᱟᱱᱟ᱾ ᱵᱟᱲᱟᱭ ᱞᱮᱠᱷᱟᱱ ᱯᱮ ᱨᱟᱹᱥᱠᱟᱹ ᱧᱚᱜ ᱯᱮ ᱵᱩᱡᱷᱟᱹᱣᱟ᱾ ᱦᱚᱸ, ᱴᱷᱤᱠ ᱜᱮᱭᱟ, ᱚᱱᱟ ᱜᱟᱯᱟ ᱫᱷᱟᱹᱵᱤᱡ ᱛᱟᱺᱜᱤ ᱦᱩᱭᱩᱜᱼᱟ᱾ ᱟᱨ ᱛᱮᱦᱮᱧ ᱫᱚ ᱱᱟᱦᱟᱜ ᱥᱚᱨᱴ ᱜᱮᱭᱟ ᱴᱟᱭᱤᱢ, ᱟᱨ ᱚᱸᱰᱮ ᱠᱟᱹᱴᱤᱡ ᱱᱤᱛᱚᱜ ᱵᱚᱞᱚ ᱵᱟᱭ ᱜᱟᱱᱚᱜᱼᱟ ᱚᱱᱟ ᱵᱷᱤᱛᱤᱨ ᱨᱮ᱾ ᱛᱚ ᱜᱟᱯᱟ ᱩᱛᱟᱹᱨ ᱱᱟᱦᱟᱜ ᱚᱱᱟ ᱫᱚ ᱦᱟᱸᱜ ᱤᱧ ᱥᱩᱴᱟ, ᱛᱟᱨᱯᱚᱨᱮ ᱢᱮᱭᱟᱝᱟᱜ ᱵᱷᱤᱰᱤᱭᱳ ᱨᱮ ᱛᱟᱨ ᱚᱱᱟ ᱫᱚ ᱦᱟᱸᱜ ᱟᱯᱞᱳᱰᱟ᱾ ᱢᱟᱱᱮ ᱛᱮᱦᱮᱧ 3, 4, 5 ᱛᱟᱹᱨᱤᱠᱷ ᱦᱤᱞᱳᱜ ᱥᱮᱛᱟᱜ ᱱᱟᱦᱟᱜ ᱮ ᱟᱯᱞᱳᱰᱟ ᱚᱱᱟ ᱵᱷᱤᱰᱤᱭᱳ ᱫᱚ ᱦᱟᱸᱜ, ᱵᱩᱡᱷᱟᱹᱣ ᱠᱮᱫ ᱯᱮ? ᱤᱱᱟᱹᱜ ᱫᱤᱱ ᱫᱷᱟᱹᱵᱤᱡ ᱛᱟᱺᱜᱤ ᱦᱩᱭᱩᱜᱼᱟ᱾ ᱟᱨ ᱚᱱᱠᱟ ᱠᱷᱟᱥ ᱪᱮᱫ ᱦᱚᱸ ᱵᱟᱝᱟ, ᱱᱤᱛᱚᱜ ᱵᱟᱲᱜᱮ ᱥᱮᱫ ᱞᱤᱧ ᱫᱩᱲᱩᱵ ᱟᱠᱟᱱᱟ, ᱦᱚᱭ ᱯᱩᱨᱟᱹᱭ ᱵᱚᱱᱫ ᱟᱠᱟᱫᱼᱟ᱾ ᱮᱱᱨᱮᱦᱚᱸ ᱩᱱᱟᱹᱜ ᱞᱚᱞᱚ ᱵᱟᱭ ᱵᱩᱡᱷᱟᱹᱜ ᱠᱟᱱᱟ, ᱴᱷᱤᱠ ᱜᱮ ᱵᱩᱡᱷᱟᱹᱜ ᱠᱟᱱᱟ, ᱨᱮᱭᱟᱲ ᱜᱮ ᱵᱩᱡᱷᱟᱹᱜ ᱠᱟᱱᱟ, ᱵᱟᱭ ᱦᱚᱭᱮᱫ ᱨᱮᱦᱚᱸ᱾ ᱟᱨ ᱪᱮᱫᱟᱜ ᱥᱮ ᱛᱮᱦᱮᱧ ᱫᱚ ᱨᱤᱢᱤᱞ ᱯᱷᱟᱨᱪᱟ ᱜᱮᱭᱟ, ᱜᱩᱲᱜᱩᱲᱤ ᱦᱚᱸ ᱵᱟᱝᱟ᱾ ᱛᱟᱨᱯᱚᱨᱮ ᱡᱟᱦᱟᱸ ᱚᱫᱟ ᱞᱮᱱᱟ ᱚᱱᱟ ᱠᱚ ᱨᱚᱦᱚᱲ ᱧᱚᱜ ᱮᱱᱟ, ᱚᱱᱟ ᱫᱚ ᱵᱷᱟᱵᱽ ᱜᱮ ᱵᱩᱡᱷᱟᱹᱜ ᱠᱟᱱ ᱛᱟᱦᱮᱸᱫ, ᱵᱟᱨᱥᱤᱧ ᱯᱮ ᱫᱤᱱ ᱫᱚ ᱵᱷᱟᱵᱽ ᱵᱷᱟᱵᱽ ᱜᱮ ᱵᱩᱡᱷᱟᱹᱜ ᱠᱟᱱ ᱛᱟᱦᱮᱸᱫ᱾ ᱛᱚ ᱛᱮᱦᱮᱧ ᱫᱚ ᱴᱷᱤᱠ ᱴᱷᱟᱠ ᱜᱮ ᱵᱩᱡᱷᱟᱹᱜ ᱠᱟᱱᱟ᱾ ᱢᱳᱥᱚᱢ ᱢᱟ ᱱᱤᱛᱚᱜ ᱦᱟᱸᱜ ᱚᱱᱠᱟ ᱜᱮᱭᱟ ᱱᱟᱦᱟᱜ, ᱛᱤᱱᱟᱹᱜ ᱫᱤᱱᱮ ᱫᱟᱜᱟ ᱫᱟᱜᱟ, ᱪᱮᱫᱟᱜ ᱥᱮ ᱨᱚᱡᱚ ᱥᱮᱴᱮᱨᱚᱜ ᱠᱟᱱᱟ᱾ ᱟᱨ ᱱᱟᱦᱟᱜ ᱯᱷᱟᱭᱱᱟᱞᱤ ᱱᱟᱦᱟᱜ ᱫᱚᱠᱟᱱ ᱞᱤᱧ ᱠᱷᱩᱞᱟᱹᱭᱟ ᱜᱟᱯᱟ, ᱡᱚᱛᱚ ᱡᱤᱱᱤᱥ ᱞᱤᱧ ᱤᱫᱤᱭᱟ ᱫᱚᱠᱟᱱ ᱛᱮ᱾ ᱛᱟᱨᱯᱚᱨᱮ ᱚᱸᱰᱮᱱᱟᱜ ᱫᱚᱠᱟᱱ ᱨᱮᱱᱟᱜ ᱦᱚᱸ ᱞᱤᱧ ᱵᱷᱤᱰᱤᱭᱳ ᱞᱤᱧ ᱵᱮᱱᱟᱣ ᱟᱯᱮᱭᱟ, ᱪᱮᱫ ᱪᱮᱫ ᱞᱤᱧ ᱠᱟᱹᱢᱤ ᱠᱟᱱᱟ ᱚᱸᱰᱮ᱾ ᱢᱟᱨᱮ ᱫᱚᱠᱟᱱ ᱠᱟᱱᱟ, ᱚᱱᱠᱟ ᱱᱟᱣᱟ ᱫᱚᱠᱟᱱ ᱫᱚ ᱵᱟᱝ ᱠᱟᱱᱟ, ᱢᱟᱨᱮ ᱫᱚᱠᱟᱱ᱾ ᱨᱮᱰᱤᱭᱮᱱᱟ᱾ ᱱᱤᱡᱮ ᱵᱮᱱᱟᱣ ᱠᱟᱛᱮ ᱞᱮ ᱡᱚᱢᱟ, ᱟᱹᱰᱤ ᱢᱚᱡᱽ ᱞᱤᱧ ᱵᱮᱱᱟᱣ ᱟᱠᱟᱫᱼᱟ᱾ ᱱᱤᱛᱚᱜ ᱴᱟᱭᱤᱢ ᱦᱩᱭᱩᱜ ᱠᱟᱱ ᱛᱟᱵᱚᱱᱟ 11ᱴᱟ 23, 25, 11ᱴᱟ 25 ᱦᱩᱭᱮᱱᱟ᱾ ᱟᱨ ᱱᱤᱛᱚᱜ ᱵᱷᱤᱰᱤᱭᱳ ᱞᱤᱧ ᱮᱰᱤᱴᱤᱝ ᱦᱩᱭ ᱠᱮᱜᱼᱟ, ᱜᱟᱯᱟ ᱵᱟᱠᱷᱨᱟ ᱵᱞᱚᱜᱥ᱾ ᱟᱨ ᱛᱟᱦᱚᱞᱮ ᱛᱮᱦᱮᱧᱟᱜ ᱵᱞᱚᱜᱥ ᱛᱮᱦᱮᱧ ᱱᱚᱰᱮ ᱜᱮᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱞᱚᱜᱥ ᱨᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱟᱹᱞᱤᱧᱟᱜ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱢᱟ ᱛᱚᱵᱮ ᱛᱮᱦᱮᱧ ᱵᱟᱠᱷᱨᱟ ᱫᱚ ᱤᱱᱟᱹᱜ ᱜᱮ᱾ ᱵᱟᱭ, ᱜᱩᱰ ᱱᱟᱭᱤᱴ᱾